ᱥᱟᱱᱟᱢ ᱠᱚᱜᱮ ᱥᱟᱹᱜᱩᱱ ᱫᱟᱨᱟᱢ᱾ ᱡᱚᱛᱚ ᱪᱮᱫ ᱞᱮᱠᱟ ᱢᱮᱱᱟᱜ ᱯᱮᱭᱟ? ᱥᱮᱨᱮᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱮᱠᱫᱚᱢ ᱥᱮᱛᱟᱜ ᱨᱮᱞᱤᱧ ᱵᱮᱨᱮᱫ ᱟᱠᱟᱱᱟ, ᱥᱳᱱᱟ ᱛᱟᱹᱞᱤᱧ, ᱥᱳᱱᱟ ᱦᱚᱸᱭ ᱵᱮᱨᱮᱫ ᱟᱠᱟᱱᱟ, ᱦᱟᱹᱱᱤ ᱛᱟᱲᱟᱢ ᱟᱹᱜᱩᱭᱮᱫᱟᱭ᱾ ᱟᱨ ᱪᱮᱫ ᱦᱚᱸ ᱟᱹᱣᱨᱤ ᱞᱤᱧ ᱪᱤᱠᱟᱹᱭᱟ, ᱱᱮᱜᱼᱮ ᱵᱮᱨᱮᱫ ᱠᱟᱛᱮ ᱞᱤᱧ ᱛᱩᱫ ᱟᱠᱟᱱᱟ᱾ ᱟᱨ ᱵᱟᱵᱟ ᱟᱡ ᱵᱩᱰᱤ ᱵᱟᱹᱱᱩᱭᱟ, ᱛᱟᱦᱮᱸ ᱞᱮᱱᱠᱷᱟᱱ ᱚᱱᱛᱚᱛᱚ ᱡᱚᱜ ᱠᱮᱭᱟᱭ ᱟᱨ ᱵᱟᱹᱴᱤ ᱠᱚᱭ ᱜᱟᱥᱟᱣ ᱠᱮᱭᱟ, ᱤᱧ ᱫᱚ ᱫᱟᱠᱟ ᱢᱚᱛᱚᱧ ᱪᱚᱸᱫᱟ ᱠᱮᱭᱟ᱾ ᱛᱚ ᱡᱷᱚᱛᱚ ᱠᱟᱹᱢᱤ ᱤᱧ ᱜᱮ ᱠᱚᱨᱟᱣ ᱦᱩᱭᱩᱜ ᱠᱟᱱ ᱛᱤᱧᱟᱹ ᱟᱨᱠᱤ, ᱠᱟᱹᱢᱤ ᱞᱟᱹᱜᱤᱫ ᱤᱧ᱾ ᱪᱚᱞᱚ, ᱪᱮᱫ ᱠᱚᱧ ᱠᱟᱹᱢᱤᱭᱮᱫᱟ ᱟᱯᱮ ᱥᱟᱶ ᱤᱧ ᱥᱮᱭᱟᱨ ᱫᱟ᱾ ᱛᱚ ᱞᱟᱛᱟ ᱦᱩᱭᱮᱱ ᱛᱤᱧ, ᱧᱮᱞ ᱠᱤᱫᱤᱧ ᱟᱯᱮ, ᱫᱟᱠᱟ ᱦᱚᱸᱧ ᱪᱚᱸᱫᱟ ᱠᱮᱫᱟ ᱚᱱᱛᱮ ᱨᱮ ᱯᱷᱟᱸᱠᱟ ᱨᱮ᱾ ᱟᱨ ᱱᱤᱛᱚᱜ ᱫᱚᱧ ᱡᱚᱜ ᱥᱟᱯᱷᱟᱭᱟ᱾ ᱟᱨ ᱮᱛᱚ ᱦᱚᱞᱟ ᱫᱟᱜ ᱟᱠᱟᱫᱟ ᱥᱮ, ᱫᱚᱢᱮ ᱫᱟᱜ ᱛᱚᱸᱵᱟ ᱟᱠᱟᱱ ᱛᱟᱞᱮᱭᱟ ᱨᱟᱪᱟ ᱨᱮ ᱟᱨᱠᱤ᱾ ᱟᱨ ᱥᱳᱱᱟᱭ ᱵᱮᱨᱮᱫ ᱟᱠᱟᱱᱟ, ᱠᱷᱮᱞᱟᱭ ᱱᱟᱜ ᱠᱷᱟᱱ᱾ ᱟᱨ ᱠᱟᱹᱴᱤᱡ ᱨᱮᱭᱟᱲ ᱨᱮᱭᱟᱲ ᱜᱮ ᱵᱩᱡᱷᱟᱹᱜ ᱠᱟᱱᱟ ᱛᱮᱦᱮᱧ ᱫᱚ᱾ ᱯᱷᱩᱞ ᱦᱟᱛᱟ ᱡᱟᱢᱟᱧ ᱦᱚᱨᱚᱜ ᱟᱭ ᱜᱮ, ᱵᱟᱠᱷᱟᱱ ᱫᱚᱢᱮ ᱨᱮᱭᱟᱲ ᱨᱮᱭᱟᱲ ᱵᱩᱡᱷᱟᱹᱜ ᱠᱟᱱᱟ᱾ ᱟᱨ ᱯᱷᱟᱸᱠᱟ ᱥᱮᱫ ᱛᱩᱫᱩᱜ, ᱤᱧ ᱛᱩᱫ ᱟᱠᱟᱱᱟ ᱢᱟᱱᱮ ᱟᱡ ᱦᱚᱸ ᱯᱷᱟᱸᱠᱟ ᱥᱮᱫ ᱮ ᱛᱩᱫᱩᱜᱼᱟ᱾ ᱯᱩᱨᱟᱹ ᱚᱠᱟᱨᱮ ᱧᱮᱧᱚᱜ ᱠᱟᱱᱟᱭ ᱵᱷᱟᱞᱟ? ᱩᱠᱩᱨᱤᱡ ᱥᱳᱱᱟ, ᱩᱠᱩᱨᱤᱡ ᱵᱷᱟᱞᱟ ᱥᱳᱱᱟ, ᱩᱠᱩᱨᱤᱡ ᱵᱷᱟᱞᱟ ᱥᱳᱱᱟ, ᱩᱠᱩᱨᱤᱡ ᱵᱷᱟᱞᱟ? ᱵᱟᱹᱧ ᱫᱤᱥᱟᱹᱭ ᱠᱟᱱ ᱫᱚ᱾ ᱟᱨ ᱱᱤᱛ ᱨᱟᱱᱰᱮ ᱡᱟᱯᱟᱜ ᱟᱠᱟᱱᱟᱭ᱾ ᱪᱮᱫᱠᱟ ᱜᱟᱥᱟᱣ ᱮ ᱞᱟᱜᱟᱣ ᱟᱠᱟᱱᱟ ᱮᱠᱫᱚᱢ᱾ ᱟᱫᱚ ᱩᱛᱩᱧ ᱤᱥᱤᱱ ᱫᱟ, ᱱᱚᱰᱮ ᱦᱮᱡ ᱠᱟᱛᱮ ᱜᱟᱥᱟᱣ ᱫᱟ᱾ ᱟᱢᱜᱮ ᱜᱟᱯᱟ ᱠᱷᱚᱱ ᱫᱚ ᱜᱟᱥᱟᱣ ᱢᱮ ᱛᱷᱟᱹᱨᱤ ᱵᱟᱹᱴᱤ, ᱫᱟᱠᱟ ᱦᱚᱸ ᱤᱥᱤᱱ ᱢᱮ ᱟᱨ ᱡᱚᱜ ᱢᱮ᱾ ᱵᱟᱹᱴᱤ ᱜᱟᱥᱟᱣ ᱠᱟᱫᱟ, ᱴᱟᱹᱴᱭᱟᱹᱭ ᱜᱟᱥᱟᱣ ᱠᱟᱫᱟ, ᱚᱱᱟᱭ ᱜᱟᱥᱟᱣ ᱫᱟ᱾ ᱟᱹᱰᱤ ᱪᱮᱦᱨᱟᱢ ᱵᱩᱡᱽ ᱫᱟ ᱫᱟᱜ ᱨᱮ, ᱦᱮᱸ ᱥᱮ? ᱟᱨ ᱡᱟᱢᱟ ᱠᱚ ᱪᱮᱫ ᱞᱮᱠᱟᱢ ᱱᱚᱝᱨᱟ ᱠᱮᱫ ᱛᱟᱢᱟ? ᱥᱮᱛᱟᱜ ᱵᱮᱲᱟ ᱢᱤᱫᱴᱮᱱ ᱤᱧ ᱯᱟᱞᱴᱟᱣ ᱠᱮᱫ ᱛᱟᱢᱟ, ᱟᱨᱦᱚᱸ ᱱᱤᱛᱚᱜ᱾ ᱟᱨ ᱛᱤᱱᱟᱹᱜ ᱡᱩᱛᱮ ᱫᱩᱲᱩᱵ ᱟᱠᱟᱱᱟ ᱮᱠᱫᱚᱢ ᱵᱟᱹᱴᱤ ᱜᱟᱥᱟᱣ᱾ ᱟᱨᱮ ᱯᱟᱱ ᱜᱟᱱᱰᱩ᱾ ᱚᱲᱟᱜ ᱪᱚ, ᱚᱲᱟᱜ ᱪᱚ᱾ ᱠᱟᱱᱟ᱾ ᱟᱢᱜᱮ ᱠᱟᱹᱢᱤ ᱢᱮ ᱡᱷᱚᱛᱚ᱾ ᱠᱟᱹᱢᱤ ᱵᱟᱭ ᱧᱟᱢ ᱮᱫᱟ᱾ ᱱᱤᱛᱚᱜ ᱫᱚ ᱥᱮᱱᱴᱟᱨ ᱨᱮᱱᱟᱜ ᱠᱷᱤᱪᱩᱲᱤᱧ ᱮᱢᱟᱭ ᱞᱟᱹᱜᱤᱫ ᱵᱟᱵᱟ᱾ ᱢᱟᱱᱮ ᱟᱹᱞᱤᱧ ᱫᱚ ᱫᱟᱠᱟ ᱞᱤᱧ ᱡᱚᱢ ᱟᱠᱟᱫᱟ, ᱤᱧ ᱫᱚ ᱫᱟᱠᱟᱧ ᱡᱚᱢ ᱟᱠᱟᱫᱟ᱾ ᱥᱳᱱᱟ ᱫᱚᱭ ᱡᱟᱹᱯᱤᱫ ᱞᱮᱫᱟ, ᱤᱱᱟᱹ ᱦᱚᱛᱮᱡ ᱛᱮ ᱫᱟᱠᱟ ᱵᱟᱭ ᱡᱚᱢ ᱟᱠᱟᱫᱟ᱾ ᱳ ᱵᱟᱵᱟᱨᱮ᱾ ᱵᱟᱝ ᱡᱚᱨᱚᱜ ᱠᱟᱱᱟ ᱥᱮ᱾ ᱟᱢ ᱜᱮᱢ ᱡᱚᱢᱟ, ᱟᱢ ᱜᱮᱢ ᱡᱚᱢᱟ᱾ ᱛᱚ ᱱᱚᱜᱼᱚᱭ ᱥᱚᱲᱮ ᱟᱨ ᱵᱮᱞᱮ, ᱚᱨᱫᱷᱮᱠ ᱥᱚᱲᱮ ᱫᱚ ᱤᱧᱤᱧ ᱡᱚᱢ ᱟᱠᱟᱫ ᱛᱟᱭᱟ ᱮᱱᱟᱱ ᱟᱹᱜᱩ ᱛᱚᱨᱟ ᱟᱨᱠᱤ᱾ ᱟᱡ ᱮ ᱡᱟᱹᱯᱤᱫ ᱞᱮᱫᱟ, ᱟᱫᱚᱧ ᱞᱟᱹᱭᱫᱟ ᱩᱱᱟᱹᱜ ᱦᱚᱸᱭ ᱡᱚᱢ ᱠᱮᱫ, ᱤᱱᱟᱹ ᱦᱚᱛᱮᱡ ᱛᱮ ᱤᱧᱤᱧ ᱡᱚᱢ ᱠᱮᱫ ᱛᱟᱭᱟ᱾ ᱟᱨ ᱡᱮᱫᱤᱱ ᱵᱷᱟᱜᱮ ᱴᱷᱤᱠᱤᱧ ᱧᱮᱞᱟ ᱥᱮ, ᱥᱮᱫᱤᱱ ᱫᱚᱧ ᱡᱚᱢᱟ, ᱟᱨ ᱵᱟᱝᱠᱷᱟᱱ ᱫᱚ ᱵᱟᱹᱧ ᱡᱚᱢ ᱜᱮᱭᱟ᱾ ᱟᱨ ᱮᱛᱚᱭ ᱫᱟᱜ ᱫᱟ, ᱢᱚᱱᱮ ᱠᱤᱫᱟᱹᱧ ᱛᱮᱦᱮᱧ ᱫᱚ ᱥᱳᱱᱟ ᱫᱚ ᱵᱟᱹᱧ ᱛᱩᱯᱩᱭᱮᱭᱟ᱾ ᱫᱮᱞᱟ ᱪᱮ ᱥᱳᱱᱟ, ᱫᱮᱞᱟ ᱪᱮ ᱥᱳᱱᱟ᱾ ᱵᱟᱭ ᱫᱤᱥᱟᱹᱜ ᱠᱟᱱᱟ, ᱥᱳᱱᱟ ᱵᱟᱭ ᱫᱤᱥᱟᱹᱜ ᱠᱟᱱᱟ᱾ ᱟᱸᱡᱚᱢ ᱢᱤᱫ ᱜᱷᱟᱹᱲᱤᱡ ᱯᱚᱨᱮ ᱟᱨᱠᱤ ᱥᱳᱱᱟ ᱛᱚᱣᱟᱧ ᱫᱩᱞ ᱠᱟᱣᱫᱮ, ᱢᱤᱫᱴᱮᱱ ᱨᱮᱫᱚ ᱤᱧᱤᱧ ᱧᱩᱭ ᱞᱟᱹᱜᱤᱫ, ᱢᱤᱫᱴᱮᱱ ᱨᱮᱫᱚ ᱥᱳᱱᱟ᱾ ᱟᱨ ᱥᱳᱱᱟ ᱥᱮ ᱪᱷᱟᱞᱮ ᱟᱨᱠᱤ, ᱡᱟᱦᱟᱸ ᱛᱚᱣᱟ ᱨᱮ ᱪᱷᱟᱞᱮ ᱠᱚᱜᱼᱟ ᱥᱮ, ᱢᱚᱴᱮ ᱵᱟᱭ ᱠᱩᱥᱤᱭᱟᱜᱼᱟ᱾ ᱚᱱᱟ ᱫᱚ ᱤᱧ ᱜᱮ ᱡᱚᱢ ᱦᱩᱭᱩᱜ ᱛᱤᱧᱟ, ᱢᱟᱱᱮ ᱯᱷᱩᱨ ᱜᱤᱰᱤᱭᱟ᱾ ᱤᱱᱟᱹ ᱦᱚᱛᱮᱡ ᱛᱮ ᱟᱡ ᱫᱚ ᱡᱟᱦᱟᱸ ᱪᱷᱟᱞᱮ ᱵᱟᱹᱱᱩᱜ, ᱮᱠᱫᱚᱢ ᱵᱷᱟᱜᱮ ᱴᱷᱤᱠ ᱚᱱᱟᱴᱤᱧ ᱮᱢᱟᱭ ᱠᱟᱱᱟ, ᱱᱚᱣᱟ ᱫᱚ ᱤᱧ᱾ ᱵᱟᱨ ᱦᱚᱲ ᱜᱮᱞᱤᱧ ᱧᱩᱭᱟ᱾ ᱟᱨ ᱦᱤᱡᱩᱜ ᱠᱟᱱᱟ ᱮᱠᱫᱚᱢ ᱛᱟᱲᱟᱢ ᱛᱟᱲᱟᱢ ᱛᱮ᱾ ᱤᱧ ᱞᱟᱹᱭᱫᱟ, "ᱟᱹᱰᱤ ᱥᱩᱱᱫᱚᱨ ᱛᱟᱲᱟᱢ ᱛᱟᱲᱟᱢ ᱛᱮᱢ ᱪᱟᱞᱟᱜ ᱠᱟᱱᱟ, ᱟᱨ ᱟᱢ ᱡᱮ ᱱᱚᱰᱮ ᱫᱟᱜ ᱮᱢ ᱜᱷᱟᱱᱴᱟᱭᱮᱫᱟ, ᱚᱠᱚᱭ ᱵᱟᱲᱟᱭᱟ?" ᱮᱠᱮ ᱡᱟᱢᱟ ᱯᱮᱱᱴ ᱨᱚᱦᱚᱲ ᱵᱟᱭ ᱨᱚᱦᱚᱲᱚᱜ ᱠᱟᱱᱟ ᱥᱤᱛᱩᱝ ᱡᱟᱞᱟ᱾ ᱟᱨ ᱱᱩᱭ ᱜᱤᱫᱽᱨᱟᱹ ᱥᱩᱫᱷᱩ ᱫᱟᱜ ᱮ ᱜᱷᱟᱱᱴᱟᱭᱮᱫᱟ᱾ ᱤᱧ ᱫᱚ ᱛᱮᱦᱮᱧ ᱫᱚ ᱟᱹᱲᱤᱥ ᱜᱤᱧ ᱵᱩᱡᱷᱟᱹᱣ ᱮᱫᱟ᱾ ᱥᱟᱨᱟ ᱫᱤᱱ ᱫᱟᱜ ᱮ ᱜᱷᱟᱱᱴᱟ ᱠᱮᱫᱟ, ᱥᱟᱨᱟ ᱫᱤᱱ᱾ ᱱᱤᱛᱚᱜ ᱛᱮᱜᱮ ᱵᱟᱨ ᱯᱮ ᱫᱷᱟᱣ ᱡᱟᱢᱟᱧ ᱯᱟᱞᱴᱟᱣ ᱠᱮᱫᱮᱭᱟ᱾ ᱟᱨᱚᱧ ᱢᱚᱱᱮ ᱠᱮᱫᱟ ᱵᱟᱹᱧ ᱛᱩᱯᱩᱭᱟ, ᱮᱢᱱᱤ ᱛᱮᱜᱮ ᱩᱱᱟᱹᱜ ᱫᱟᱜ ᱮ ᱜᱷᱟᱱᱴᱟ ᱠᱟᱫᱟ᱾ ᱟᱨᱚ ᱱᱚᱜᱼᱚ ᱱᱚᱝᱠᱟ ᱵᱟᱲᱟᱜ ᱠᱟᱱᱟᱭ᱾ ᱪᱤᱠᱟᱹᱭᱮᱭᱟᱢ ᱡᱮ ᱱᱩᱭ ᱜᱮ᱾ ᱮ, ᱛᱚᱣᱟ ᱧᱩᱭ ᱢᱮ, ᱪᱚᱞᱚ᱾ ᱟᱨᱚ ᱫᱩᱲᱩᱵᱼᱟ, ᱤᱫᱤᱭᱮᱜᱤᱧ᱾ ᱱᱤᱛᱚᱜ ᱫᱚ ᱥᱳᱱᱟ ᱧᱮᱞᱮ ᱯᱮ ᱪᱮᱫ ᱞᱮᱠᱟᱭ ᱚᱞ ᱫᱟ᱾ ᱚᱞ ᱫᱟᱭ, ᱪᱮᱫ ᱠᱚᱭ ᱚᱞ ᱫᱟ? ᱢᱟ ᱵᱩᱡᱩᱨᱮᱱ ᱛᱟᱢ ᱫᱚ, ᱦᱟᱞᱟᱝ ᱢᱮ᱾ ᱦᱟᱱᱮ ᱩᱫᱩᱜ ᱫᱟ, ᱦᱟᱞᱟᱝ ᱢᱮ᱾ ᱦᱟᱞᱟᱝ ᱢᱮ᱾ ᱵᱟᱭ ᱦᱟᱞᱟᱝ ᱫᱟᱲᱮᱭᱟᱜ ᱠᱟᱱᱟ᱾ ᱱᱮ, ᱚᱞ ᱢᱮ ᱢᱟ᱾ ᱢᱟ ᱛᱟᱦᱞᱮ ᱚᱞ ᱢᱮ ᱚᱸᱰᱮ ᱜᱮ, ᱢᱟ᱾ ᱵᱟᱵᱟ ᱨᱮ, ᱫᱚᱢᱮ ᱚᱞᱮ ᱥᱮᱬᱟ ᱟᱠᱟᱫᱟ, ᱫᱚᱢᱮ᱾ ᱮ ᱥᱳᱱᱟ, ᱵᱚᱦᱚᱜ ᱩᱠᱩ ᱛᱟᱢ ᱩᱫᱩᱜ ᱛᱟᱢ ᱪᱮ, ᱵᱚᱦᱚᱜ ᱩᱫᱩᱜ ᱛᱟᱢ ᱪᱮ᱾ ᱵᱷᱤᱰᱤᱭᱳ ᱨᱮ ᱠᱳᱱᱳ ᱢᱚᱛᱮ ᱜᱮ ᱵᱟᱭ ᱩᱫᱩᱜ ᱛᱟᱭᱟ᱾ ᱦᱮᱭ, ᱵᱚᱦᱚᱜ ᱩᱠᱩᱞ ᱛᱟᱢ᱾ ᱩᱠᱩᱞ ᱱᱟᱛᱮ, ᱤᱧ ᱪᱮᱫ ᱪᱟᱢᱟᱝ ᱠᱟᱛᱮ ᱩᱫᱩᱜ ᱢᱮ, ᱤᱧ ᱪᱮᱫ ᱪᱟᱢᱟᱝ ᱠᱟᱛᱮ᱾ ᱩᱠᱩᱞ ᱛᱟᱢ ᱵᱚᱦᱚᱜ, ᱩᱠᱩᱞ ᱛᱟᱢ᱾ ᱦᱟᱱᱛᱮ ᱠᱷᱚᱱᱮ ᱩᱫᱩᱜ ᱠᱮᱫ ᱛᱟᱭᱟ, ᱵᱟᱯᱮ ᱫᱤᱥᱟᱹᱭᱟ ᱦᱚᱭᱛᱚ᱾ ᱢᱟᱥᱮ ᱥᱚᱱᱟ ᱩᱫᱩᱜ ᱛᱟᱢ᱾ ᱩᱠᱩ ᱢᱩ ᱩᱠᱩᱞ ᱛᱟᱢ᱾ ᱞᱩᱛᱩᱨ ᱩᱠᱩᱞ ᱛᱟᱢ᱾ ᱟᱸᱠᱟᱣ ᱨᱮ ᱱᱤᱛᱚᱜ ᱫᱚ ᱵᱮᱥᱛᱚ ᱠᱟᱱᱟ, ᱵᱟᱭ ᱩᱫᱩᱜ ᱛᱟᱭᱟ᱾ ᱟᱸᱠᱟᱣ ᱨᱮ ᱵᱮᱥᱛᱚ ᱠᱟᱱᱟᱭ᱾ ᱩᱠᱩ ᱵᱚᱦᱚᱜ ᱩᱠᱩᱞ ᱛᱟᱢ᱾ ᱩᱦᱩᱸ, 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 ᱵᱟᱭ ᱩᱫᱩᱜᱟ᱾ ᱦᱚᱸᱜᱼᱚ ᱱᱚᱝᱠᱟ ᱥᱟᱨᱟᱫᱤᱱ ᱱᱚᱜᱼᱚ ᱱᱚᱝᱠᱟ ᱵᱟᱲᱟᱜᱼᱟᱭ ᱥᱚᱱᱟ᱾ ᱟᱫᱚ ᱵᱟᱭ ᱡᱟᱹᱯᱤᱫᱟ, ᱮᱱᱟᱱᱮ ᱡᱟᱹᱯᱤᱫ ᱞᱮᱫᱟ ᱡᱮᱦᱮᱛᱩ᱾ ᱦᱟᱛᱟᱢ ᱪᱚᱠ ᱦᱟᱛᱟᱢ᱾ ᱪᱚᱠ ᱫᱚ ᱦᱚᱸᱜᱼᱚ ᱱᱚᱣᱟ ᱠᱟᱱ ᱛᱟᱹᱞᱤᱧᱟ, ᱠᱩᱭᱟᱹ, ᱠᱩᱭᱟᱹ ᱛᱮᱞᱤᱧ ᱚᱞ ᱮᱫᱟ᱾ ᱱᱚᱣᱟ ᱫᱚ ᱟᱨᱠᱤ ᱢᱟᱫ ᱠᱩᱭᱟᱹ ᱠᱟᱱᱟ, ᱫᱚᱢᱮ ᱫᱚ ᱵᱟᱝ ᱠᱩᱭᱟᱹᱜᱼᱟ᱾ ᱚᱱᱮ ᱡᱟᱦᱟᱸ ᱥᱟᱨᱡᱚᱢ ᱥᱟᱦᱟᱱ, ᱚᱱᱟ ᱠᱚᱫᱚ ᱫᱚᱢᱮ ᱠᱩᱭᱟᱹᱜᱼᱟ, ᱱᱚᱣᱟ ᱫᱚ ᱢᱟᱫ ᱠᱟᱱᱟ, ᱵᱮᱥᱤ ᱵᱟᱝ ᱠᱩᱭᱟᱹᱜᱼᱟ᱾ ᱱᱮ ᱡᱚᱡᱚᱢ ᱛᱮᱫᱚ ᱥᱟᱵ ᱢᱮ᱾ ᱮᱢᱟᱭ ᱢᱮ᱾ ᱛᱮᱨᱮᱞ ᱥᱟᱠᱟᱢ ᱦᱟᱞᱟᱝ ᱮ ᱜᱚᱲᱚ ᱟᱹᱠᱤᱱ ᱠᱟᱱᱟ᱾ ᱟᱫᱚ ᱪᱟᱵᱟᱭᱮᱱᱟ᱾ ᱟᱪᱪᱷᱟ, ᱢᱤᱫᱴᱮᱱ ᱮᱢᱟᱭ ᱢᱮ, ᱥᱟᱵ ᱦᱚᱪᱚᱭ ᱢᱮ, ᱚᱲᱮᱡᱚᱜ, ᱚᱲᱮᱡᱚᱜ, ᱢᱤᱫᱴᱮᱱ ᱥᱟᱵ ᱦᱚᱪᱚᱭ ᱢᱮ᱾ ᱚᱸᱰᱮ, ᱚᱸᱰᱮ ᱫᱚᱦᱚ ᱠᱟᱛᱮ ᱱᱮ ᱫᱚ᱾ ᱪᱮᱫ ᱞᱮᱠᱟ ᱨᱤᱢᱤᱞᱮ ᱨᱟᱠᱟᱵ ᱟᱠᱟᱫᱟ, ᱱᱚᱣᱟ ᱡᱟᱢᱟ ᱠᱚᱞᱤᱧ ᱦᱟᱹᱨ ᱞᱟᱹᱜᱤᱫ᱾ ᱫᱚᱢᱮ ᱨᱤᱢᱤᱞᱮ ᱨᱟᱠᱟᱵ ᱟᱠᱟᱫᱟ, ᱧᱩᱛ ᱪᱟᱵᱟᱣ ᱟᱠᱟᱱᱟ᱾ ᱚᱱᱛᱮ ᱠᱷᱚᱱ ᱨᱤᱢᱤᱞᱮ ᱨᱟᱠᱟᱵ ᱟᱠᱟᱫᱟ ᱟᱨᱠᱤ, ᱵᱮᱲᱟ ᱨᱟᱠᱟᱵ ᱥᱮᱫ ᱠᱷᱚᱱ᱾ ᱟᱨ ᱛᱟᱭᱩ ᱛᱟᱭᱩ ᱫᱚ ᱦᱟᱱᱮ ᱧᱮᱞᱮ ᱯᱮ ᱥᱚᱱᱟ ᱫᱚ ᱫᱟᱜ ᱴᱷᱮᱱᱤᱧ ᱞᱟᱹᱭ ᱠᱟᱣᱫᱮᱭᱟ, ᱮᱠᱫᱚᱢ ᱫᱟᱜ ᱴᱷᱮᱱᱮ ᱥᱚᱡᱷᱮᱭᱮᱫ ᱫᱚ᱾ ᱢᱟᱱᱮ ᱦᱟᱱᱛᱮ ᱨᱟᱥᱛᱟ ᱥᱮᱫ ᱮ ᱫᱟᱹᱲᱮᱫ ᱛᱟᱦᱮᱸᱫ, ᱚᱱᱛᱮᱧ ᱨᱩᱣᱟᱹᱲ ᱠᱮᱫᱮ ᱠᱷᱟᱱ ᱟᱫᱚ ᱫᱟᱜ ᱴᱷᱮᱱᱮ ᱪᱟᱞᱟᱜ ᱠᱟᱱᱟ᱾ ᱡᱟᱢᱟ ᱠᱚᱧ ᱦᱟᱹᱨ ᱞᱮᱫ ᱜᱮ, ᱱᱟᱜ ᱠᱷᱟᱱ ᱛᱤᱱᱟᱹᱜ ᱡᱳᱨ ᱪᱚ ᱫᱟᱜ ᱦᱤᱡᱩᱜᱼᱟ᱾ ᱵᱟᱵᱟ ᱟᱡ ᱵᱟᱵᱟ ᱢᱮᱨᱚᱢᱮ ᱤᱫᱤ ᱟᱠᱟᱫ ᱠᱤᱱᱟ, ᱱᱟᱜ ᱠᱷᱟᱱ ᱛᱤᱨᱮ ᱦᱤᱡᱩᱜ ᱠᱟᱱᱟ ᱩᱱᱤ ᱦᱚᱸ᱾ ᱫᱟᱜ ᱴᱷᱮᱱᱮ ᱛᱤᱭᱳᱜ ᱠᱮᱫᱟ, ᱛᱤᱭᱳᱜ ᱠᱮᱫᱟ᱾ ᱮ ᱥᱚᱱᱟ! ᱱᱤᱛᱚᱜ ᱛᱤᱭᱳᱜ ᱠᱮᱫᱟ᱾ ᱱᱤᱛᱚᱜ ᱫᱚᱢᱮ ᱫᱟᱜ ᱜᱷᱟᱱᱴᱟ ᱫᱟᱲᱮᱭᱟᱜᱼᱟ, ᱫᱚᱢᱮ ᱫᱟᱜ ᱜᱷᱟᱱᱴᱟ ᱱᱤᱛ ᱛᱤᱡᱩ᱾ ᱫᱟᱜ ᱜᱷᱟᱱᱴᱟ ᱱᱤᱛ ᱛᱤᱡᱩ ᱠᱟᱱ ᱛᱤᱧᱟ᱾ ᱦᱮᱸ ᱪᱤ? ᱩᱱᱤ ᱢᱮᱨᱚᱢ ᱵᱟᱭ ᱢᱮ, ᱫᱩᱣᱟᱹᱨ ᱡᱷᱤᱡ ᱢᱮ ᱫᱚ᱾ ᱫᱟᱜ ᱦᱤᱡᱩᱜ ᱠᱟᱱᱟ, ᱚᱱᱛᱮ ᱫᱚᱢᱮ ᱨᱤᱢᱤᱞ ᱨᱟᱠᱟᱵ ᱟᱠᱟᱫᱟ᱾ ᱟᱨ ᱧᱮᱞ ᱫᱟᱯᱮ ᱱᱤᱛᱚᱜ ᱫᱚ ᱛᱟᱨᱟᱥᱤᱧ ᱵᱚᱞᱛᱮ ᱛᱟᱨᱟᱥᱤᱧ ᱟᱠᱟᱱᱟ, ᱞᱟᱭᱤᱴ ᱤᱧ ᱡᱩᱞ ᱠᱟᱫᱟ ᱚᱲᱟᱜ ᱨᱮᱫᱚ, ᱟᱨ ᱥᱳᱱᱟ ᱫᱚᱭ ᱡᱟᱹᱯᱤᱫ ᱠᱟᱫᱟ᱾ ᱟᱨ ᱥᱳᱱᱟ ᱵᱟᱵᱟ ᱫᱚᱭ ᱪᱟᱞᱟᱣ ᱠᱟᱱᱟ ᱠᱟᱹᱴᱤᱡ ᱵᱟᱡᱟᱨ ᱥᱮᱫ, ᱡᱤᱞ ᱩᱛᱩ ᱡᱚᱢ ᱥᱟᱱᱟᱭᱮ ᱠᱟᱱᱟ᱾ ᱢᱟᱱᱮ ᱮᱱᱟᱱ ᱨᱮ ᱫᱟᱠᱟ ᱫᱚᱧ ᱤᱥᱤᱱ ᱠᱟᱫᱟ ᱟᱨ ᱰᱟᱹᱞ ᱤᱧ ᱨᱟᱥᱮ ᱞᱮᱫᱟ, ᱢᱟᱱᱮ ᱫᱟᱹᱞ ᱫᱟᱠᱟ ᱥᱟᱶ ᱜᱤᱧ ᱠᱷᱟᱸᱡᱚ ᱢᱮᱥᱟ ᱞᱮᱫᱟ᱾ ᱫᱤᱭᱮ ᱟᱫᱚᱭ ᱢᱤᱛᱟᱹᱧ ᱠᱟᱱᱟ ᱡᱤᱞᱤᱧ ᱟᱹᱜᱩᱭᱮᱫᱟ, ᱩᱛᱩ ᱟᱞᱚᱢ ᱤᱥᱤᱱᱟ᱾ ᱛᱚ ᱚᱱᱟᱜᱮ ᱟᱸᱡᱮᱫ ᱟᱸᱡᱮᱫ ᱜᱤᱧ ᱩᱛᱩ ᱠᱮᱫᱟ ᱰᱟᱹᱞ᱾ ᱡᱤᱞᱮ ᱟᱹᱜᱩᱭᱮᱫᱟ ᱱᱟᱜ ᱠᱷᱟᱱ, ᱡᱤᱞ ᱩᱛᱩ ᱦᱩᱭᱩᱜᱼᱟ ᱟᱨ ᱡᱷᱚᱛᱚᱧ ᱨᱮᱰᱤ ᱞᱟᱹᱜᱤᱫ᱾ ᱟᱨ ᱮᱢᱱᱤ ᱛᱤᱧ ᱢᱚᱱᱮ ᱞᱮᱫᱟ ᱵᱮᱞᱮᱧ ᱩᱛᱩᱭᱟ, ᱢᱟᱱᱮ ᱚᱲᱟᱜ ᱨᱮᱱᱟᱜ ᱜᱮ ᱜᱮᱰᱮ ᱵᱮᱞᱮ᱾ ᱫᱤᱭᱮ ᱢᱮᱛᱟᱫᱤᱧ ᱠᱷᱟᱱ ᱟᱫᱚᱧ ᱞᱟᱹᱭᱫᱟ ᱴᱷᱤᱠ ᱜᱮᱭᱟ ᱛᱟᱦᱚᱞᱮ ᱪᱟᱞᱟᱜ ᱢᱮ᱾ ᱟᱨ ᱟᱡ ᱫᱚᱭ ᱪᱟᱞᱟᱣᱱᱟ, ᱟᱹᱞᱤᱧ ᱫᱚ ᱜᱤᱛᱤᱡ ᱞᱮᱱᱟᱞᱤᱧ ᱥᱳᱱᱟ ᱛᱟᱹᱞᱤᱧ, ᱥᱳᱱᱟᱭ ᱜᱤᱛᱤᱡ ᱞᱮᱱᱟ, ᱤᱧ ᱦᱚᱸᱧ ᱜᱤᱛᱤᱡ ᱞᱮᱱᱟ ᱥᱳᱱᱟ ᱥᱟᱶ᱾ ᱟᱨ ᱟᱹᱞᱩ ᱠᱟᱹᱴᱤᱡ ᱢᱮᱥᱟ ᱦᱩᱭᱩᱜᱼᱟ ᱡᱤᱞ ᱨᱮ, ᱟᱹᱞᱩ ᱵᱟᱠᱷᱟᱱ ᱵᱷᱟᱜᱮ ᱵᱟᱭ ᱵᱩᱡᱷᱟᱹᱜᱼᱟ᱾ ᱛᱚ ᱟᱹᱞᱩ ᱠᱚᱜᱮᱧ ᱜᱮᱫ ᱨᱮᱰᱤ ᱠᱟᱜ ᱜᱮ, ᱯᱮᱸᱭᱟᱡᱽ ᱠᱚᱧ ᱨᱮᱰᱤ ᱠᱟᱜ ᱜᱮ, ᱥᱩᱫᱷᱩ ᱦᱮᱡ ᱛᱚᱨᱟ ᱩᱛᱩ ᱞᱮᱠᱷᱟᱱ ᱜᱮ᱾ ᱟᱨ ᱟᱫᱟ ᱨᱟᱹᱥᱩᱱ ᱫᱚ ᱮᱱᱟᱱ ᱨᱤᱧ ᱤᱭᱟᱹ ᱠᱟᱫᱟ, ᱢᱟᱱᱮ ᱵᱮᱞᱮᱧ ᱩᱛᱩᱭᱟ ᱢᱚᱱᱮ ᱞᱮᱫᱟᱹᱧ ᱥᱮ, ᱤᱱᱟᱹ ᱦᱚᱛᱮᱡ ᱛᱮ ᱟᱫᱟ ᱨᱟᱹᱥᱩᱱ ᱠᱚᱫᱚ ᱮᱱᱟᱱ ᱨᱮᱜᱮᱧ ᱪᱷᱩᱞᱟᱹᱣ ᱞᱮᱫᱟ, ᱨᱤᱫ ᱨᱮᱰᱤ ᱠᱟᱹᱫᱟᱹᱧ᱾ ᱠᱷᱟᱹᱞᱤ ᱟᱹᱞᱩ ᱟᱨ ᱯᱮᱸᱭᱟᱡᱽ ᱴᱩᱠᱩ ᱜᱮ, ᱮᱸᱰᱮᱠᱷᱟᱱ ᱦᱮᱡ ᱛᱚᱨᱟ ᱩᱛᱩ ᱫᱟᱲᱮᱭᱟᱜ ᱢᱟᱹᱧ, ᱡᱟᱛᱮ ᱵᱮᱥᱤ ᱴᱟᱭᱤᱢ ᱟᱞᱚ ᱞᱟᱜᱟᱜ ᱢᱟ᱾ ᱟᱨ ᱥᱳᱱᱟ ᱫᱚ ᱡᱟᱹᱯᱤᱫ ᱦᱟᱛᱟᱲ ᱦᱚᱪᱚᱱᱤᱡ ᱮ, ᱨᱮᱰᱤ ᱦᱟᱛᱟᱲ ᱞᱮᱛᱤᱧ ᱜᱮ, ᱱᱟᱜ ᱠᱷᱟᱱ ᱵᱮᱨᱮᱫ ᱟᱭ, ᱫᱟᱠᱟ ᱡᱚᱢ ᱦᱚᱪᱚᱭ ᱦᱩᱭᱩᱜᱼᱟ᱾ ᱟᱨ ᱧᱤᱫᱟᱹᱭ ᱫᱟᱹᱛᱟᱹᱱᱤᱜ ᱞᱟᱹᱜᱤᱫ ᱮᱠᱫᱚᱢ ᱛᱟᱞᱟ ᱧᱤᱫᱟᱹ᱾ ᱫᱟᱠᱟ ᱡᱚᱢ ᱠᱚᱨᱮ ᱞᱮ ᱜᱤᱛᱤᱡ ᱠᱟᱱ ᱛᱟᱦᱮᱸᱫ, ᱟᱨ ᱪᱮᱫ ᱞᱮᱠᱟ ᱵᱟᱭ ᱡᱟᱹᱯᱤᱫ ᱮᱫᱟ ᱟᱡ ᱫᱚ᱾ ᱠᱳᱞᱜᱮᱴ ᱮ ᱠᱷᱚᱭ ᱠᱟᱱᱟ ᱫᱟᱹᱛᱟᱹᱱᱤ ᱞᱟᱹᱜᱤᱫ᱾ ᱱᱤᱛᱚᱜ ᱫᱚ ᱵᱟᱝ ᱥᱮᱛᱟᱜ ᱜᱮᱭᱟ, ᱱᱤᱛᱚᱜ ᱫᱚ ᱧᱤᱫᱟᱹ ᱜᱮ᱾ ᱫᱮᱱ ᱜᱳᱞ ᱫᱟᱭ ᱧᱤᱫᱟᱹ ᱵᱮᱲᱟ᱾ ᱱᱮ, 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 ᱱᱮ᱾ ᱫᱮ, ᱤᱧ ᱮᱢᱟᱢ ᱠᱟᱹᱱᱟᱹᱧ᱾ ᱟᱭ, ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱦᱩᱭ ᱠᱟᱱᱟ᱾ ᱦᱟᱱᱮ ᱧᱩᱨᱩᱭᱮᱱᱟ, ᱧᱩᱨᱩᱭᱮᱱᱟ, ᱧᱩᱨᱩᱭᱮᱱᱟ᱾ ᱵᱨᱟᱥ ᱮ ᱞᱟᱜᱟᱣᱱᱟ ᱮᱠᱫᱚᱢ᱾ ᱦᱟᱞᱟᱝ ᱛᱟᱢ ᱡᱷᱚᱛᱚ᱾ ᱚᱸᱰᱮ ᱫᱚᱦᱚ, ᱚᱸᱰᱮ ᱫᱚᱦᱚᱭ ᱢᱤᱛᱟᱹᱧ ᱠᱟᱱᱟ᱾ ᱫᱮ᱾ ᱩᱯᱷ, ᱟᱨᱦᱚᱸ ᱛᱟᱦᱚᱞᱮ ᱪᱮᱫᱟᱜ ᱮᱢ ᱠᱷᱚᱭᱤᱧ ᱠᱟᱱᱟ, ᱱᱮ? ᱫᱮᱱ ᱱᱮ᱾ ᱛᱷᱤᱨ ᱪᱚᱭ ᱡᱟᱹᱯᱤᱫ ᱮᱠᱫᱚᱢ᱾ ᱛᱷᱚᱭ ᱢᱮ᱾ ᱟᱨᱚ ᱪᱮᱫ? ᱪᱮᱫ ᱞᱟᱹᱭ ᱢᱮ? ᱱᱮ᱾